ᱛᱚ ᱡᱚᱦᱟᱨ ᱜᱮ ᱥᱟᱱᱟᱢ ᱠᱚ, ᱫᱟᱸᱫᱩ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱛᱚ ᱧᱮᱞᱟᱵᱚᱱ, ᱟᱨ ᱛᱮᱦᱮᱧ ᱤᱧ ᱦᱮᱡ ᱟᱠᱟᱱᱟ ᱢᱤᱫᱴᱟᱝ ᱯᱮᱲᱟ ᱚᱲᱟᱜ, ᱢᱟᱱᱮ ᱤᱧ ᱵᱟᱵᱟᱣᱟᱜ ᱢᱟᱜ ᱢᱚᱬᱮ ᱦᱮᱡ ᱟᱠᱟᱱᱟ᱾ ᱟᱨ ᱤᱧ ᱵᱟᱵᱟᱣᱟᱜ ᱢᱟᱜ ᱢᱚᱬᱮ ᱦᱮᱡ ᱠᱟᱛᱮᱱ, ᱛᱚ ᱦᱚᱞᱟ ᱜᱤᱧ ᱦᱮᱡ ᱟᱠᱟᱱᱟ ᱟᱨ ᱵᱷᱤᱰᱤᱭᱳ ᱵᱟᱹᱧ ᱵᱮᱱᱟᱣ ᱟᱠᱟᱫᱼᱟ ᱦᱤᱡᱩᱜ ᱨᱮᱱᱟᱜ᱾ ᱛᱚ ᱠᱟᱨᱚᱱ ᱛᱟᱦᱮᱸ ᱠᱟᱱᱟ ᱠᱤ ᱵᱷᱤᱰᱤᱭᱳ ᱵᱟᱝ ᱵᱮᱱᱟᱣ ᱥᱟᱱᱟ ᱞᱤᱫᱤᱧᱟ, ᱟᱨ ᱚᱱᱟ ᱞᱟᱹᱜᱤᱫ ᱛᱮ ᱟᱹᱰᱤ ᱟᱹᱰᱤ ᱥᱚᱨᱤ᱾ ᱟᱨ ᱛᱮᱦᱮᱧ ᱫᱚ ᱧᱮᱞᱟᱵᱚᱱ, ᱟᱨ ᱛᱮᱦᱮᱧ ᱵᱷᱤᱰᱤᱭᱳ ᱵᱮᱱᱟᱣ ᱦᱩᱭᱩᱜᱼᱟ᱾ ᱛᱚ ᱱᱚᱰᱮ ᱠᱷᱚᱱᱟᱜ ᱪᱟᱠᱩᱞᱤᱭᱟᱹ ᱪᱟᱞᱟᱣ ᱦᱩᱭᱩᱜᱼᱟ᱾ ᱟᱨ ᱱᱚᱰᱮ ᱠᱷᱚᱱᱟᱜ ᱠᱤᱪᱷᱩ ᱥᱚᱵᱽᱡᱤ ᱠᱚ ᱤᱫᱤ ᱦᱩᱭᱩᱜᱼᱟ, ᱢᱟᱱᱮ ᱚᱲᱟᱜ ᱵᱟᱠᱷᱨᱟ ᱤᱫᱤ ᱦᱩᱭᱩᱜᱼᱟ ᱦᱟᱸᱜ, ᱟᱨ ᱚᱲᱟᱜ ᱪᱟᱞᱟᱜ ᱦᱩᱭᱩᱜᱼᱟ᱾ ᱛᱚ ᱧᱮᱞ ᱛᱟᱵᱚᱱ ᱯᱮ, ᱟᱨ ᱱᱚᱰᱮ ᱥᱚᱵᱽᱡᱤ ᱠᱟᱭᱨᱟ ᱠᱚ ᱚᱠᱟ ᱞᱮᱠᱟ ᱡᱚ ᱠᱟᱱᱟ, ᱛᱚ ᱚᱱᱟ ᱠᱚ ᱧᱮᱞᱟ᱾ ᱟᱨ ᱱᱚᱰᱮ ᱵᱟᱵᱟ ᱢᱟᱜ ᱢᱚᱬᱮᱜ ᱠᱟᱱᱟ, ᱛᱚ ᱠᱟᱹᱡ ᱧᱮᱞ ᱵᱟᱲᱟ ᱦᱩᱭᱩᱜ ᱜᱮᱭᱟ, ᱫᱟᱬᱟ ᱵᱟᱲᱟ ᱦᱩᱭᱩᱜᱼᱟ᱾ ᱛᱚ ᱴᱷᱤᱠ ᱜᱮᱭᱟ, ᱱᱚᱰᱮᱱᱟᱜ ᱦᱚᱨ ᱠᱚ ᱵᱟᱯᱮ ᱧᱮᱞ ᱠᱟᱜ ᱛᱟᱵᱚᱱᱟ, ᱛᱚ ᱦᱤᱡᱩᱜ ᱥᱚᱢᱚᱭ ᱫᱮᱠᱷᱟᱣ ᱯᱮ᱾ ᱛᱚ ᱴᱷᱤᱠ ᱜᱮᱭᱟ, ᱟᱨ ᱧᱮᱞ ᱛᱟᱵᱚᱱ ᱯᱮ ᱱᱟᱦᱟᱜ ᱵᱷᱤᱰᱤᱭᱳ᱾ ᱟᱨ ᱪᱟᱠᱩᱞᱤᱭᱟᱹ ᱪᱟᱞᱟᱜ ᱱᱟᱦᱟᱜ, ᱪᱟᱠᱩᱞᱤᱭᱟᱹ ᱨᱮ ᱠᱟᱹᱡ ᱠᱟᱹᱢᱤ ᱢᱮᱱᱟᱜᱼᱟ, ᱛᱚ ᱧᱮᱞ ᱛᱟᱯᱮ᱾ ᱟᱨ ᱪᱟᱠᱩᱞᱤᱭᱟᱹ ᱪᱟᱞᱟᱣ ᱠᱟᱛᱮ ᱚᱲᱟᱜ ᱱᱟᱦᱟᱜ ᱪᱟᱞᱟᱜ ᱦᱩᱭᱩᱜᱼᱟ᱾ ᱠᱟᱭᱨᱟ ᱯᱮ ᱧᱮᱞ ᱫᱟᱲᱮᱭᱟᱜ ᱠᱟᱱᱟ, ᱟᱹᱰᱤ ᱰᱮᱧᱡᱟᱨ᱾ ᱵᱟᱛᱷᱨᱩᱢ ᱠᱚᱦᱚᱸ ᱱᱤᱛᱚᱜ ᱯᱮ ᱧᱮᱞᱮᱫᱼᱟ, ᱛᱟᱨᱟ ᱛᱟᱨᱟ ᱜᱮᱫ ᱟᱠᱟᱱᱟ᱾ ᱱᱚᱰᱮ ᱟᱹᱰᱤ ᱠᱤᱪᱷᱩ ᱨᱚᱦᱚᱭ ᱠᱟᱱᱟ᱾ ᱯᱤᱯᱟᱹ ᱯᱮ ᱧᱮᱞ ᱫᱟᱲᱮᱭᱟᱜ ᱠᱟᱱᱟ, ᱚᱠᱟ ᱞᱮᱠᱟ ᱡᱚ ᱠᱟᱱᱟ ᱯᱤᱯᱟᱹ᱾ ᱱᱚᱛᱮ ᱠᱟᱭᱨᱟ ᱯᱮ ᱧᱮᱞ ᱫᱟᱲᱮᱭᱟᱜ ᱠᱟᱱᱟ, ᱚᱠᱟ ᱞᱮᱠᱟ ᱡᱚ ᱠᱟᱱᱟ᱾ ᱟᱨ ᱱᱚᱣᱟ ᱠᱟᱭᱨᱟ ᱦᱚᱸ ᱥᱤᱝᱜᱟᱯᱩᱨᱤ ᱠᱟᱭᱨᱟ ᱡᱟᱦᱟᱸ ᱵᱚ ᱢᱮᱱᱟ, ᱚᱱᱟ ᱠᱟᱱᱟ ᱦᱟᱸᱜ᱾ ᱟᱨ ᱱᱚᱣᱟ ᱫᱚ ᱯᱩᱨᱟᱹ ᱵᱤᱞᱤ ᱠᱟᱱᱟ, ᱟᱹᱣᱨᱤ ᱵᱤᱞᱤᱜᱼᱟ, ᱵᱟᱠᱷᱟᱱ ᱡᱚᱢ ᱦᱩᱭ ᱠᱚᱜᱼᱟ᱾ ᱛᱚ ᱴᱷᱤᱠ ᱜᱮᱭᱟ, ᱟᱨ ᱦᱟᱱᱮ ᱯᱤᱯᱟᱹ ᱦᱚᱸ ᱯᱩᱨᱟᱹ ᱫᱟᱨᱮ, ᱟᱨ ᱢᱮᱨᱟᱞ ᱫᱟᱨᱮ ᱯᱮ ᱧᱮᱞ ᱫᱟᱲᱮᱭᱟᱜ ᱠᱟᱱᱟ, ᱱᱚᱛᱮ ᱢᱮᱨᱟᱞ ᱡᱚ ᱠᱟᱱᱟ, ᱠᱤᱪᱷᱩ ᱢᱮᱨᱟᱞ ᱛᱤᱭᱳᱜ ᱦᱩᱭ ᱠᱟᱱᱟ, ᱦᱮᱸ ᱥᱮ᱾ ᱱᱚᱣᱟ ᱵᱟᱲᱜᱮ ᱯᱮ ᱧᱮᱞᱮᱫᱼᱟ, ᱱᱚᱣᱟ ᱫᱚ ᱢᱩᱞᱟᱹ ᱵᱟᱲᱜᱮ ᱠᱟᱱᱟ ᱟᱨ ᱜᱟᱹᱫᱷᱟᱹᱨᱤ ᱟᱲᱟᱜ ᱠᱚ ᱢᱮᱱᱟᱜᱼᱟ᱾ ᱟᱨ ᱦᱟᱱᱛᱮ ᱧᱮᱞ ᱫᱟᱲᱮᱭᱟᱜ ᱠᱟᱱᱟ ᱯᱮ, ᱛᱩᱲᱤ ᱧᱮᱞᱚᱜ ᱠᱟᱱᱟ ᱦᱟᱸᱜ, ᱟᱨ ᱦᱟᱱᱛᱮ ᱟᱨᱦᱚᱸ ᱠᱟᱭᱨᱟ ᱢᱟ ᱯᱮ ᱧᱮᱞᱮᱫ ᱜᱮ, ᱦᱟᱱᱮ ᱛᱤᱱᱟᱹᱝ ᱟᱨᱦᱚᱸ ᱠᱟᱭᱨᱟ ᱛᱮ ᱯᱮᱨᱮᱡ ᱟᱠᱟᱱᱟ ᱱᱚᱰᱮ ᱫᱚ᱾ ᱛᱮ ᱯᱮᱦᱨᱟ ᱫᱟᱨᱮ ᱦᱚᱸ ᱢᱮᱱᱟᱜᱼᱟ᱾ ᱟᱹᱰᱤ ᱠᱷᱟᱛᱨᱟ ᱠᱟᱭᱨᱟ᱾ ᱟᱨ ᱪᱮᱫ ᱞᱮᱠᱟ ᱵᱮᱠᱜᱨᱟᱣᱩᱱᱰ ᱪᱮᱫ ᱞᱮᱠᱟ ᱧᱮᱞᱚᱜ ᱠᱟᱱᱟ? ᱦᱮᱸ, ᱱᱚᱣᱟ ᱫᱚᱧ ᱛᱩᱫ ᱤᱫᱤ ᱠᱟᱜᱼᱟ, ᱯᱩᱨᱟᱹ ᱟᱹᱰᱤ ᱜᱟᱱᱤᱧ ᱥᱟᱢᱵᱟᱣ ᱠᱟᱜᱼᱟ, ᱢᱤᱫ ᱵᱚᱥᱛᱟᱧ ᱥᱟᱢᱵᱟᱣ ᱠᱟᱜᱼᱟ ᱢᱩᱞᱟᱹ ᱟᱲᱟᱜ᱾ ᱠᱩᱧ ᱱᱚᱜᱼᱚᱭ ᱯᱮ ᱧᱮᱞ ᱫᱟᱲᱮᱭᱟᱜ, ᱠᱩᱧ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱪᱮᱬᱮ ᱠᱚ ᱮᱢᱟᱞᱤᱧ ᱜᱮ ᱪᱚᱝ ᱦᱩᱭᱩᱜ ᱠᱟᱱ᱾ ᱠᱩᱞᱦᱤ ᱯᱮ ᱧᱮᱞ ᱫᱟᱲᱮᱭᱟᱜ ᱠᱟᱱᱟ᱾ ᱪᱮᱫ ᱠᱟ? ᱪᱮᱫ ᱮᱢ ᱪᱤᱠᱟᱹᱭᱟ? ᱪᱮᱫ ᱵᱟᱝᱟ? ᱱᱚᱛᱮ ᱱᱚᱜᱼᱚ ᱱᱚᱝᱠᱟ ᱟᱹᱛᱩ ᱯᱮ ᱧᱮᱞ ᱫᱟᱲᱮᱭᱟᱜ ᱠᱟᱱᱟ᱾ ᱚᱠᱟ ᱥᱮ? ᱜᱟᱸᱰᱨᱚ ᱨᱮᱧ ᱫᱩᱲᱩᱵ ᱞᱮᱱᱠᱷᱟᱱ᱾ ᱤᱧ ᱜᱟᱸᱰᱨᱚ ᱵᱟᱹᱧ ᱫᱩᱲᱩᱵ ᱫᱟᱲᱮᱭᱟᱜᱼᱟ᱾ ᱵᱟᱹᱧ ᱫᱩᱲᱩᱵᱼᱟ, ᱤᱧ ᱫᱚ ᱜᱟᱸᱰᱨᱚ ᱵᱟᱹᱧ ᱫᱩᱲᱩᱵᱼᱟ᱾ ᱜᱟᱸᱰᱨᱚ ᱫᱚᱨᱠᱟᱨ᱾ ᱯᱮ ᱧᱮᱞ ᱫᱟᱲᱮᱭᱟᱜ ᱠᱟᱱᱟ ᱵᱳᱛᱚᱞ ᱟᱨ ᱠᱚᱯᱷᱤ᱾ ᱛᱟᱦᱞᱮ ᱢᱟᱢᱟ ᱦᱚᱸ ᱠᱩᱥᱤᱭᱮᱱᱟ ᱠᱤᱱ ᱦᱟᱸᱜ ᱜᱷᱟᱥᱟᱜ ᱠᱟᱱᱟ᱾ ᱟᱨ ᱱᱚᱜᱼᱚᱭ ᱩᱴᱷᱟᱹᱣ ᱦᱩᱭᱩᱜ ᱠᱟᱱᱟ ᱯᱩᱨᱟᱹ ᱪᱟᱠᱩᱞᱤᱭᱟ ᱛᱮᱫᱚ ᱪᱟᱞᱟᱜ ᱦᱩᱭᱩᱜ ᱠᱟᱱᱟ ᱱᱚᱰᱮ ᱢᱟᱜᱚᱲ ᱠᱷᱚᱱ ᱪᱟᱠᱩᱞᱤᱭᱟ᱾ ᱟᱨ ᱧᱮᱞ ᱠᱟᱛᱮ ᱪᱟᱞᱟᱜ ᱦᱩᱭᱩᱜ ᱠᱟᱱᱟ ᱥᱟᱭᱠᱮᱞ ᱛᱮ᱾ ᱵᱟᱨ ᱦᱚᱲ ᱞᱤᱧ ᱪᱟᱞᱟᱜᱼᱟ᱾ ᱛᱚ ᱴᱷᱤᱠ ᱜᱮᱭᱟ, ᱢᱟ ᱛᱚᱵᱮ ᱠᱷᱟᱱ ᱧᱮᱞ ᱠᱟᱛᱮ᱾ ᱟᱨ ᱱᱤᱛᱚᱜ ᱫᱚ ᱠᱤᱪᱷᱩ ᱡᱷᱟᱹᱞ ᱥᱮᱴᱮᱨ ᱠᱟᱱᱟ, ᱢᱟᱱᱮ ᱟᱨ ᱪᱟᱠᱩᱞᱤᱭᱟ ᱥᱮᱴᱮᱨ ᱦᱩᱭᱩᱜ ᱞᱟᱜᱟᱜᱼᱟ᱾ ᱛᱚ ᱪᱟᱠᱩᱞᱤᱭᱟ ᱥᱮᱴᱮᱨ ᱞᱟᱹᱜᱤᱫ ᱛᱮ ᱱᱚᱰᱮ ᱠᱚᱢ ᱥᱮ ᱠᱚᱢ ᱱᱤᱛᱚᱜ ᱟᱨᱚ 7-8 ᱠᱤᱞᱳᱢᱤᱴᱟᱨ ᱵᱟᱹᱠᱤ ᱢᱮᱱᱟᱜ ᱜᱮᱭᱟ᱾ ᱛᱚ ᱟᱹᱰᱤ ᱡᱷᱟᱹᱞ ᱥᱟᱭᱠᱮᱞ ᱞᱮ ᱦᱮᱡ ᱠᱟᱱᱟ, ᱱᱤᱛᱚᱜ ᱞᱟᱸᱜᱟ ᱪᱟᱵᱟ ᱟᱠᱟᱱᱟ᱾ ᱟᱨ ᱧᱮᱞ ᱜᱮ ᱪᱟᱠᱩᱞᱤᱭᱟ ᱛᱚ ᱥᱮᱴᱮᱨ ᱦᱩᱭᱩᱜᱼᱟ ᱟᱨ ᱪᱟᱞᱟᱣ ᱦᱩᱭᱩᱜᱼᱟ᱾ ᱛᱚ ᱟᱹᱰᱤ ᱥᱯᱤᱰ ᱞᱮ ᱵᱮᱨᱮᱫ ᱠᱟᱱᱟ ᱟᱨ ᱢᱟᱱᱮ ᱪᱟᱞᱟᱜ ᱦᱩᱭᱩᱜ ᱠᱟᱱᱟ᱾ ᱪᱟᱠᱩᱞᱤᱭᱟ ᱥᱴᱮᱥᱚᱱ ᱥᱮᱴᱮᱨ ᱦᱩᱭ ᱠᱟᱱᱟ᱾ ᱯᱷᱟᱭᱱᱟᱞᱤ ᱱᱚᱜᱼᱚᱭ ᱪᱟᱠᱩᱞᱤ ᱥᱮᱴᱮᱨ ᱦᱩᱭ ᱠᱟᱱᱟ᱾ ᱟᱨ ᱪᱟᱠᱩᱞᱤ ᱥᱮᱴᱮᱨ ᱠᱟᱛᱮ ᱱᱟᱦᱟᱜ ᱥᱟᱵᱚᱱ ᱠᱚ ᱦᱟᱛᱟᱣ ᱵᱟᱲᱟ ᱦᱩᱭᱩᱜᱼᱟ᱾ ᱥᱟᱵᱚᱱ ᱠᱚ ᱦᱟᱛᱟᱣ ᱵᱟᱲᱟ ᱠᱟᱛᱮ ᱟᱨ ᱚᱲᱟᱜ ᱥᱮᱱ ᱦᱟᱸᱜ ᱩᱴᱷᱟᱹᱣ ᱦᱩᱭᱩᱜᱼᱟ᱾ ᱛᱚ ᱱᱤᱛᱚᱜ 11:30ᱴᱟ ᱦᱩᱭᱩᱜ ᱠᱟᱱᱟ, 11:30 ᱦᱩᱭᱩᱜ ᱠᱟᱱᱟ᱾ ᱟᱨ ᱯᱩᱨᱟᱹ ᱧᱮᱞ ᱛᱟᱵᱚᱱ ᱯᱮ, ᱟᱨ ᱪᱮᱫ ᱥᱟᱵᱚᱱ ᱠᱚ ᱦᱟᱛᱟᱣ ᱦᱩᱭᱩᱜ ᱠᱟᱱᱟ᱾ ᱛᱚ ᱟᱹᱰᱤ ᱠᱚᱥᱴᱚ ᱛᱮ ᱥᱮᱴᱮᱨ ᱦᱩᱭ ᱠᱟᱱᱟ ᱪᱟᱠᱩᱞᱤᱭᱟᱹ, ᱩᱱᱟᱹᱜ ᱠᱚᱥᱴᱚ ᱛᱮ᱾ ᱟᱨ ᱦᱚᱭᱛᱳ ᱦᱟᱸᱜ ᱨᱩᱣᱟᱹᱲ ᱦᱩᱭᱩᱜᱼᱟ ᱱᱟᱦᱟᱜ ᱟᱨᱚ ᱫᱚᱦᱲᱟ᱾ ᱟᱹᱰᱤ ᱫᱤᱱ ᱯᱚᱨᱮ ᱥᱟᱭᱠᱮᱞ ᱛᱮ ᱪᱟᱠᱩᱞᱤᱭᱟᱹ ᱦᱮᱡ ᱦᱩᱭ ᱠᱟᱱᱟ, ᱢᱟᱱᱮ ᱟᱹᱰᱤ ᱫᱤᱱ, ᱠᱟᱨᱤᱵ 4 ᱥᱟᱞ ᱯᱚᱨᱮ ᱦᱤᱡᱩᱜ ᱠᱟᱱᱟ ᱪᱟᱠᱩᱞᱤᱭᱟᱹ ᱥᱮᱱ᱾ SBI ᱦᱮᱡ ᱟᱠᱟᱱᱟ ᱟᱨ ᱯᱩᱭᱥᱟᱹ ᱠᱟᱹᱡ ᱚᱰᱚᱠ ᱦᱩᱭᱩᱜ ᱞᱟᱜᱟᱜᱼᱟ᱾ ᱟᱨ ᱱᱤᱛᱚᱜ ᱱᱟᱦᱟᱜ ᱯᱩᱭᱥᱟᱹ ᱱᱟᱦᱟᱜ ᱚᱰᱚᱠ ᱦᱩᱭᱩᱜᱼᱟ ᱟᱨ ᱯᱩᱭᱥᱟᱹ ᱚᱰᱚᱠ ᱠᱟᱛᱮ ᱱᱟᱦᱟᱜ ᱠᱟᱹᱡ ᱥᱚᱣᱫᱟ ᱦᱩᱭᱩᱜᱼᱟ᱾ ᱟᱨ ᱱᱤᱛᱚᱜ ᱪᱟᱠᱩᱞᱤᱭᱟᱹ ᱥᱴᱮᱥᱚᱱ ᱱᱟᱦᱟᱜ᱾ ᱟᱨ ᱦᱟᱛᱟᱣ ᱦᱩᱭᱱᱟ ᱱᱤᱛᱚᱜ ᱫᱚ, ᱟᱨ ᱱᱤᱛᱚᱜ ᱨᱩᱣᱟᱹᱲ ᱦᱩᱭᱩᱜᱼᱟ᱾ ᱛᱚ ᱱᱤᱛᱚᱜ ᱱᱟᱦᱟᱜ ᱥᱟᱵᱚᱱ ᱦᱟᱛᱟᱣ ᱦᱩᱭ ᱠᱟᱱᱟ᱾ ᱛᱚ ᱥᱟᱵᱚᱱ ᱚᱠᱟᱨᱮ ᱦᱟᱛᱟᱣ ᱦᱩᱭ ᱠᱟᱱᱟ, ᱚᱱᱟ ᱯᱮ ᱧᱮᱞ ᱧᱟᱢᱟ ᱱᱟᱦᱟᱜ᱾ ᱟᱨ ᱪᱚᱞᱚ ᱴᱷᱤᱠ ᱜᱮᱭᱟ, ᱟᱨ ᱪᱟᱞᱟᱜ ᱠᱟᱱᱟ ᱦᱟᱸᱜ᱾ ᱪᱟᱠᱩᱞᱤᱭᱟᱹ ᱥᱟᱵᱚᱱ ᱥᱚᱯ᱾ ᱦᱟᱛᱟᱣ ᱦᱩᱭᱩᱜᱼᱟ ᱥᱟᱵᱚᱱ᱾ ᱦᱳᱭ᱾ ᱥᱟᱵᱚᱱ ᱦᱟᱛᱟᱣ ᱦᱩᱭ ᱠᱟᱱᱟ᱾ ᱱᱤᱛᱚᱜ ᱪᱟᱠᱩᱞᱤᱭᱟᱹ ᱠᱷᱚᱱ ᱰᱟᱭᱨᱮᱠᱴ ᱚᱲᱟᱜ ᱦᱮᱡ ᱦᱩᱭᱱᱟ ᱟᱨ ᱚᱲᱟᱜ ᱦᱮᱡ ᱠᱟᱛᱮᱱ ᱫᱚ ᱫᱩᱲᱩᱵ ᱵᱟᱲᱟ ᱦᱩᱭ ᱠᱟᱱᱟ ᱟᱨ ᱯᱩᱨᱟᱹ ᱜᱟᱞᱢᱟᱨᱟᱣ ᱵᱟᱲᱟᱭᱟᱞᱮ ᱟᱨ ᱟᱹᱰᱤ ᱜᱷᱟᱹᱲᱤᱡ ᱦᱩᱭᱱᱟ᱾ ᱛᱚ ᱮᱱᱟᱝ ᱨᱮᱜᱮ ᱥᱮᱴᱮᱨ ᱦᱩᱭ ᱠᱟᱱ ᱛᱟᱦᱮᱱᱟ, ᱢᱟᱱᱮ MB memory ᱯᱷᱩᱞ ᱪᱟᱵᱟ ᱞᱮᱱ ᱛᱟᱦᱮᱱᱟ᱾ ᱛᱚ ᱚᱱᱟ ᱪᱤᱠᱟᱹ ᱟᱫᱚ ᱱᱚᱜᱼᱚᱭ ᱱᱟᱦᱟᱜ ᱱᱤᱛᱚᱜ ᱛᱮᱭᱟᱨ ᱦᱩᱭᱩᱜᱼᱟ ᱟᱨ ᱱᱤᱛᱚᱜ ᱫᱚ ᱩᱢᱩᱜ ᱪᱮᱞᱮᱧᱡᱽ ᱰᱟᱭᱨᱮᱠᱴ ᱪᱟᱞᱟᱣ ᱦᱩᱭᱩᱜᱼᱟ᱾